ᱵᱚᱭᱦᱟ, ᱱᱚᱣᱟ ᱵᱷᱤᱰᱤᱭᱳ ᱟᱨᱦᱚᱸ ᱟᱢ ᱴᱷᱮᱱ ᱥᱮᱱ ᱮᱱᱟ, ᱟᱨ ᱤᱧᱤᱧ ᱵᱟᱰᱟᱭ ᱜᱮᱭᱟ ᱱᱚᱣᱟ ᱵᱷᱤᱰᱤᱭᱳ ᱟᱢ ᱵᱟᱢ ᱧᱮᱞᱟ, ᱟᱨ ᱡᱩᱫᱤ ᱱᱚᱣᱟ ᱵᱷᱤᱰᱤᱭᱳ ᱟᱢᱮᱢ ᱧᱮᱞ ᱠᱮᱫᱟ, ᱛᱚᱵᱮ ᱡᱚᱦᱟᱨ ᱜᱮ, ᱤᱧ ᱜᱮ ᱥᱩᱱᱩ ᱢᱩᱨᱢᱩ, ᱟᱨ ᱥᱟᱱᱟᱢ ᱠᱚᱜᱮ ᱥᱟᱹᱜᱩᱱ ᱫᱟᱨᱟᱢ ᱢᱮᱱᱟᱜᱼᱟ ᱱᱚᱣᱟ ᱥᱩᱱᱩ ᱢᱩᱨᱢᱩ ᱤᱭᱩᱴᱩᱵᱽ ᱪᱮᱱᱮᱞ᱾ ᱵᱚᱭᱦᱟ, ᱢᱮᱱ ᱟᱠᱚ ᱱᱚᱣᱟ ᱥᱚᱝᱥᱟᱨ ᱨᱮ ᱡᱟᱦᱟᱸᱭ ᱦᱚᱲ ᱟᱢ ᱵᱟᱭ ᱠᱩᱥᱤᱭᱟᱢ ᱠᱟᱱᱟ, ᱡᱟᱦᱟᱸᱭ ᱦᱚᱲ ᱟᱢ ᱵᱟᱭ ᱥᱤᱵᱤᱞᱟᱢ ᱠᱟᱱᱟ, ᱵᱚᱭᱦᱟ, ᱛᱚᱵᱮ ᱠᱷᱟᱱ ᱩᱱᱤᱭᱟᱜ ᱡᱤᱱᱫᱮᱜᱤ ᱠᱷᱚᱱ ᱟᱢ ᱱᱚᱝᱠᱟ ᱩᱰᱩᱠᱚᱜ ᱢᱮ, ᱡᱮᱢᱚᱱ ᱟᱢ ᱞᱟᱦᱟᱛᱮ ᱛᱟᱦᱮᱸ ᱜᱮ ᱵᱟᱢ ᱛᱟᱦᱮᱸ ᱠᱟᱱᱟ᱾ ᱟᱨ ᱵᱚᱭᱦᱟ, ᱟᱢ ᱡᱩᱫᱤᱢ ᱥᱟᱹᱨᱤ ᱜᱮᱭᱟ, ᱮᱱᱠᱷᱟᱱ ᱥᱟᱱᱟᱢ ᱦᱚᱲ ᱫᱚ ᱟᱢ ᱵᱟᱠᱚ ᱠᱩᱥᱤᱭᱟᱢᱟ, ᱪᱮᱫᱟᱜ ᱥᱮ ᱮᱱᱛᱮ ᱱᱚᱣᱟ ᱥᱚᱝᱥᱟᱨ ᱨᱮᱱ ᱥᱟᱱᱟᱢ ᱦᱚᱲ ᱫᱚ ᱥᱟᱹᱨᱤᱭᱟᱜ ᱵᱟᱠᱚ ᱥᱟᱦᱟᱣ ᱫᱟᱲᱮᱭᱟᱜᱼᱟ᱾ ᱠᱟᱹᱢᱤ ᱛᱮᱜᱮ ᱦᱚᱲ ᱫᱚᱠᱚ ᱧᱮᱞ ᱴᱷᱤᱠᱚᱜ ᱠᱟᱱᱟ ᱵᱚᱭᱦᱟ, ᱟᱨ ᱵᱟᱝᱠᱷᱟᱡ ᱫᱟᱢᱟᱱᱟᱜ ᱠᱤᱪᱨᱤᱡ ᱢᱟ ᱵᱟᱡᱟᱨ ᱨᱮᱱ ᱯᱩᱛᱞᱟᱹ ᱦᱚᱸᱠᱚ ᱦᱚᱨᱚᱜ ᱟᱠᱚ ᱠᱟᱱᱟ᱾ ᱟᱨ ᱵᱚᱭᱦᱟ, ᱯᱟᱹᱦᱤᱞ ᱡᱩᱜᱽ ᱨᱮᱱ ᱦᱚᱲ ᱫᱚ ᱡᱟᱦᱟᱸ ᱴᱷᱮᱡ ᱠᱚ ᱵᱟᱡᱟᱣ ᱮᱢᱟᱱ ᱞᱮᱱᱠᱷᱟᱱ ᱞᱟᱜᱟᱣᱮᱫ ᱠᱟᱱ ᱛᱟᱦᱮᱱᱟᱠᱚ ᱥᱟᱥᱟᱝ ᱟᱨ ᱪᱩᱱ, ᱢᱮᱱᱠᱷᱟᱱ ᱵᱚᱭᱦᱟ, ᱱᱤᱛᱟᱜ ᱡᱩᱜᱽ ᱟᱨ ᱱᱤᱛᱟᱜ ᱥᱚᱢᱚᱭ ᱨᱮᱱ ᱦᱚᱲ ᱫᱚᱠᱚ ᱞᱟᱜᱟᱣ ᱡᱚᱝ ᱠᱟᱱᱟ ᱥᱴᱮᱴᱟᱥ ᱟᱨ ᱥᱴᱳᱨᱤ᱾ ᱵᱚᱭᱦᱟ, ᱡᱩᱫᱤ ᱱᱚᱣᱟ ᱥᱚᱝᱥᱟᱨ ᱨᱮ ᱥᱟᱱᱟᱢ ᱦᱚᱲ ᱠᱷᱚᱱ ᱵᱷᱮᱜᱟᱨ ᱦᱩᱭᱩᱜ ᱥᱟᱱᱟᱭᱮᱫ ᱢᱮᱭᱟ ᱟᱨ ᱵᱷᱮᱜᱟᱨ ᱠᱟᱹᱢᱤ ᱥᱟᱱᱟᱭᱮᱫ ᱢᱮᱭᱟ, ᱮᱱᱠᱷᱟᱱ ᱥᱟᱱᱟᱢ ᱦᱚᱲ ᱠᱷᱚᱱ ᱵᱷᱮᱜᱟᱨ ᱦᱩᱫᱤᱥ ᱢᱮ᱾ ᱵᱚᱭᱦᱟ, ᱟᱯᱮᱭᱟᱜ ᱟᱨᱛᱷᱤᱠ ᱥᱛᱷᱤᱛᱤ ᱫᱚ ᱡᱟᱦᱟᱸ ᱞᱮᱠᱟ ᱜᱮ ᱛᱟᱦᱮᱸ ᱦᱚᱪᱚᱣᱟᱱ, ᱡᱩᱫᱤ ᱱᱚᱣᱟ ᱥᱚᱝᱥᱟᱨ ᱨᱮ ᱟᱢ ᱠᱩᱥᱤ ᱟᱨ ᱨᱟᱹᱥᱠᱟᱹ ᱛᱮ ᱛᱟᱦᱮᱱ ᱥᱟᱱᱟᱭᱮᱫ ᱢᱮᱭᱟ, ᱵᱚᱭᱦᱟ, ᱮᱱᱠᱷᱟᱱ ᱟᱢᱟᱜ ᱢᱟᱱᱥᱤᱠ ᱥᱛᱷᱤᱛᱤ ᱢᱚᱡᱽᱵᱩᱛ ᱦᱩᱭᱩᱜ ᱫᱚᱨᱠᱟᱨ᱾ ᱵᱚᱭᱦᱟ, ᱱᱚᱣᱟ ᱥᱚᱝᱥᱟᱨ ᱨᱮ ᱨᱮᱸᱜᱮᱡ ᱦᱚᱲ ᱨᱮᱸᱜᱮᱡ ᱛᱮᱠᱚ ᱜᱚᱡᱚᱜ ᱠᱟᱱᱟ ᱟᱨ ᱠᱤᱥᱟᱹᱬ ᱦᱚᱲ ᱥᱚᱠ ᱛᱮᱠᱚ ᱜᱚᱡᱚᱜ ᱠᱟᱱᱟ᱾ ᱵᱚᱭᱦᱟ, ᱱᱚᱣᱟ ᱥᱚᱝᱥᱟᱨ ᱨᱮ ᱦᱚᱲ ᱟᱢ ᱫᱩᱲᱩᱵᱚᱜ ᱠᱚ ᱢᱮᱛᱟᱢᱟ, ᱢᱮᱱᱠᱷᱟᱱ ᱵᱚᱭᱦᱟ, ᱟᱢ ᱚᱸᱰᱮ ᱜᱮ ᱫᱩᱲᱩᱵᱚᱜ ᱢᱮ, ᱡᱟᱦᱟᱸ ᱨᱮ ᱟᱢ ᱟᱯᱱᱟᱨ ᱦᱚᱲ ᱞᱮᱠᱟᱢ ᱟᱹᱭᱠᱟᱹᱣ ᱠᱚᱣᱟ᱾ ᱵᱚᱭᱦᱟ, ᱮᱱᱛᱮ ᱢᱤᱫᱴᱮᱡ ᱠᱟᱲᱟ ᱡᱚᱠᱷᱚᱱ ᱡᱟᱦᱟᱸ ᱛᱤᱥ ᱟᱭᱟᱜ ᱢᱮᱫ ᱵᱮᱥᱚᱜ ᱛᱟᱭᱟ, ᱮᱱᱠᱷᱟᱱ ᱡᱚᱛᱚ ᱠᱷᱚᱱ ᱢᱟᱲᱟᱝ ᱨᱮ ᱩᱱᱤ ᱚᱱᱟ ᱴᱷᱮᱸᱜᱟᱭ ᱜᱤᱰᱤ ᱠᱟᱜᱼᱟ, ᱡᱟᱦᱟᱸ ᱴᱷᱮᱸᱜᱟ ᱩᱱᱤ ᱥᱚᱵ ᱥᱚᱢᱚᱭ ᱥᱟᱛ ᱮ ᱮᱢᱟᱫᱮ ᱛᱟᱦᱮᱱᱟ᱾ ᱫᱚᱥ ᱟᱨ ᱫᱩᱥᱢᱟᱱ ᱵᱚᱭᱦᱟ ᱜᱟᱛᱮ ᱞᱮᱠᱟ ᱠᱚ ᱧᱮᱞᱚᱜᱼᱟ, ᱢᱮᱱᱠᱷᱟᱱ ᱵᱚᱭᱦᱟ, ᱱᱚᱝᱠᱟᱱ ᱦᱚᱲ ᱴᱷᱮᱱ ᱠᱷᱚᱱ ᱵᱟᱧᱪᱟᱣ ᱨᱮᱢ ᱛᱟᱦᱮᱱᱟ, ᱟᱨ ᱵᱟᱝᱠᱷᱟᱱ ᱵᱚᱭᱦᱟ, ᱟᱢᱟᱜ ᱡᱤᱵᱚᱱ ᱯᱩᱨᱟᱹᱯᱩᱨᱤ ᱠᱚ ᱵᱮᱨᱵᱟᱫ ᱜᱚᱫ ᱠᱟᱜᱼᱟ᱾ ᱵᱚᱭᱦᱟ, ᱱᱚᱣᱟ ᱥᱚᱝᱥᱟᱨ ᱨᱮ ᱨᱟᱜ ᱞᱮᱠᱷᱟᱱ ᱫᱚ ᱫᱩᱠ ᱟᱨ ᱛᱟᱠᱞᱤᱯ ᱫᱚ ᱵᱟᱝ ᱪᱟᱵᱟᱜ ᱜᱮᱭᱟ, ᱢᱮᱱᱠᱷᱟᱱ ᱵᱚᱭᱦᱟ, ᱛᱷᱚᱲᱟ ᱡᱤᱣᱤ ᱫᱚ ᱨᱟᱲᱮᱡᱚᱜ ᱜᱮᱭᱟ᱾ ᱟᱨ ᱵᱚᱭᱦᱟ, ᱥᱟᱹᱜᱟᱹᱭ ᱡᱚᱲᱟᱣ ᱛᱟᱦᱮᱱ ᱞᱟᱹᱜᱤᱫ ᱢᱚᱡᱽ ᱢᱟᱪᱷᱟ ᱦᱚᱲ ᱫᱚ ᱵᱟᱝ, ᱵᱟᱞᱠᱤ ᱢᱚᱡᱽ ᱢᱟᱪᱷᱟ ᱦᱩᱫᱤᱥ ᱫᱚᱨᱠᱟᱨ᱾ ᱟᱨ ᱵᱚᱭᱦᱟ, ᱱᱚᱣᱟ ᱥᱚᱝᱥᱟᱨ ᱨᱮ ᱨᱟᱸᱜᱟᱣ ᱟᱨ ᱮᱫᱽᱨᱮ ᱦᱚᱸ ᱛᱟᱦᱮᱱ ᱡᱟᱹᱨᱩᱲ ᱜᱮᱭᱟ, ᱡᱩᱫᱤ ᱠᱟᱛᱷᱟ ᱦᱚᱠ ᱟᱹᱭᱫᱟᱹᱨᱤ, ᱢᱟᱱ ᱥᱚᱱᱢᱟᱱ ᱟᱨ ᱤᱡᱽᱡᱚᱛ ᱨᱮᱭᱟᱜ ᱦᱩᱭᱩᱜ ᱠᱟᱱᱟ᱾ ᱵᱚᱭᱦᱟ, ᱱᱚᱣᱟ ᱥᱚᱝᱥᱟᱨ ᱨᱮ ᱡᱚᱠᱷᱚᱱ ᱢᱟᱱᱣᱟ ᱡᱚᱱᱚᱢᱮᱢ ᱧᱟᱢ ᱠᱟᱫᱟ, ᱮᱱᱠᱷᱟᱱ ᱫᱩᱠ ᱟᱨ ᱛᱟᱠᱞᱤᱯ ᱦᱚᱸᱢ ᱧᱟᱢ ᱜᱮᱭᱟ᱾ ᱟᱢᱟᱜ ᱱᱚᱡᱚᱨ ᱨᱮ ᱠᱩᱥᱤ ᱛᱟᱦᱮᱱ ᱢᱮ ᱵᱚᱭᱦᱟ, ᱦᱚᱲᱟᱜ ᱱᱚᱡᱚᱨ ᱨᱮᱢᱟ ᱪᱟᱸᱫᱚ ᱦᱚᱸ ᱵᱟᱠᱚ ᱠᱩᱥᱤᱣᱟᱭ ᱠᱟᱱᱟ᱾ ᱵᱚᱭᱦᱟ, ᱚᱱᱟᱛᱤᱧ ᱢᱮᱱᱟ ᱵᱚᱭᱦᱟ, ᱟᱢ ᱡᱟᱦᱟᱸᱭᱮ ᱢᱟᱱᱟᱣ ᱢᱮᱭᱟ, ᱩᱱᱤᱜᱮ ᱟᱢ ᱢᱟᱱᱟᱣᱮᱢ᱾ ᱵᱚᱭᱦᱟ, ᱦᱟᱹᱥᱤᱭᱟᱹᱛ ᱧᱮᱞᱛᱮ ᱵᱚᱦᱚᱜ ᱟᱞᱚᱢ ᱛᱩᱸᱵᱩᱫ ᱛᱟᱢᱟ, ᱪᱮᱫᱟᱜ ᱥᱮ ᱚᱱᱟ ᱫᱚ ᱠᱟᱭᱟᱨᱛᱟ ᱨᱮᱱᱟᱜ ᱞᱟᱠᱪᱷᱚᱱ ᱠᱟᱱᱟ᱾ ᱵᱚᱭᱦᱟ, ᱛᱤᱱ ᱦᱟᱹᱵᱤᱡ ᱡᱟᱦᱟᱸ ᱠᱟᱹᱢᱤ ᱟᱢ ᱵᱟᱢ ᱠᱟᱹᱢᱤᱭᱟ, ᱤᱱ ᱦᱟᱹᱵᱤᱡ ᱚᱱᱟ ᱠᱟᱹᱢᱤ ᱟᱢ ᱢᱩᱥᱠᱤᱞ ᱜᱮᱢ ᱟᱹᱭᱠᱟᱹᱣᱟ᱾ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱛᱷᱤᱨ ᱠᱚᱜ ᱜᱮ ᱢᱚᱡᱽ ᱤᱧ ᱵᱩᱡᱷᱟᱹᱣ ᱫᱟ, ᱪᱮᱫᱟᱜ ᱥᱮ ᱮᱱᱛᱮ ᱱᱚᱣᱟ ᱥᱚᱝᱥᱟᱨ ᱨᱮᱱ ᱦᱚᱲ ᱠᱟᱛᱷᱟ ᱜᱮ ᱵᱟᱠᱚ ᱵᱩᱡᱷᱟᱹᱣ ᱫᱟ᱾ ᱟᱨ ᱵᱚᱭᱦᱟ, ᱢᱟᱱᱟᱣ ᱠᱤᱫᱟᱹᱧ, ᱦᱚᱲ ᱪᱮᱛᱟᱱ ᱨᱮ ᱥᱚᱠ ᱫᱚ ᱮᱠᱟᱞ ᱵᱟᱝ ᱞᱟᱹᱠᱛᱤᱭᱟᱱᱟ᱾ ᱢᱮᱱᱠᱷᱟᱱ ᱵᱚᱭᱦᱟ, ᱤᱧᱟᱹᱜ ᱥᱚᱠ ᱦᱚᱸ ᱥᱟᱹᱨᱤ ᱜᱮ ᱛᱟᱦᱮᱸ ᱠᱟᱱᱟ᱾ ᱵᱚᱭᱦᱟ, ᱫᱩᱠ ᱫᱚ ᱩᱱ ᱡᱚᱦᱚᱜ ᱟᱹᱭᱠᱟᱹᱜᱼᱟ, ᱡᱟᱦᱟᱸᱭ ᱦᱚᱲ ᱟᱢ ᱟᱹᱰᱤ ᱟᱸᱴᱮᱢ ᱢᱟᱱᱟᱣ ᱠᱮᱫᱮᱭᱟ, ᱡᱟᱦᱟᱸᱭ ᱦᱚᱲ ᱟᱢ ᱟᱹᱰᱤ ᱟᱸᱴᱮᱢ ᱤᱡᱽᱡᱚᱛ ᱠᱮᱫᱮᱭᱟ, ᱢᱮᱱᱠᱷᱟᱱ ᱵᱚᱭᱦᱟ, ᱩᱱᱤ ᱦᱚᱲᱟᱜ ᱱᱚᱡᱚᱨ ᱨᱮ ᱟᱢᱟᱜ ᱫᱚ ᱪᱮᱫ ᱜᱮ ᱢᱚᱦᱚᱛᱛᱚ ᱵᱟᱹᱱᱩᱜᱼᱟ᱾ ᱵᱩᱡᱷᱟᱹᱣ ᱠᱤᱫᱟᱹᱧ, ᱩᱱᱠᱩ ᱦᱚᱲ ᱟᱠᱥᱟᱨ ᱠᱚ ᱵᱚᱫᱚᱞᱚᱜᱼᱟ, ᱡᱟᱦᱟᱸᱭ ᱦᱚᱲ ᱟᱢ ᱞᱟᱹᱠᱛᱤ ᱠᱷᱚᱱᱟᱜ ᱡᱟᱹᱥᱛᱤ ᱤᱡᱽᱡᱚᱛ ᱮᱢ ᱮᱢᱟᱣᱟᱫᱮᱭᱟ ᱟᱨ ᱚᱠᱛᱚᱢ ᱮᱢᱟᱣᱟᱫᱮᱭᱟ᱾ ᱫᱷᱳᱠᱟ ᱥᱟᱶᱛᱮ ᱪᱟᱞᱟᱜ ᱦᱚᱲ ᱜᱮᱠᱚ ᱮᱢᱚᱜᱼᱟ᱾ ᱵᱚᱭᱦᱟ, ᱱᱚᱣᱟ ᱥᱟᱹᱨᱤ ᱠᱟᱛᱷᱟ ᱠᱟᱱᱟ ᱟᱨ ᱱᱤᱛ ᱦᱚᱸ ᱥᱟᱹᱨᱤ ᱜᱮᱭᱟ᱾ ᱚᱱᱟᱛᱮ ᱵᱚᱭᱦᱟ, ᱡᱩᱫᱤ ᱟᱢ ᱵᱟᱹᱲᱤᱡ ᱮᱢ ᱵᱩᱡᱷᱟᱹᱣᱟ, ᱛᱚᱵᱮ ᱵᱟᱨ ᱨᱚᱠᱚᱢᱮᱢ ᱦᱩᱫᱤᱥᱚᱜᱼᱟ᱾ ᱡᱩᱫᱤ ᱩᱱᱤ ᱦᱚᱲᱮ ᱤᱢᱯᱚᱨᱴᱮᱱᱴ ᱜᱮᱭᱟ, ᱛᱚᱵᱮ ᱚᱱᱟ ᱠᱟᱛᱷᱟ ᱦᱤᱲᱤᱧ ᱠᱟᱜ ᱢᱮ, ᱡᱟᱦᱟᱸ ᱠᱟᱛᱷᱟ ᱩᱱᱤ ᱦᱚᱲᱮ ᱢᱮᱱ ᱠᱟᱣᱟᱫ ᱢᱮᱭᱟ᱾ ᱟᱨ ᱡᱩᱫᱤ ᱚᱱᱟ ᱠᱟᱛᱷᱟ ᱤᱢᱯᱚᱨᱴᱮᱱᱴ ᱜᱮᱭᱟ, ᱮᱱᱠᱷᱟᱱ ᱩᱱᱤ ᱦᱚᱲ ᱦᱤᱲᱤᱧ ᱠᱟᱭ ᱢᱮ, ᱡᱟᱦᱟᱸ ᱠᱟᱛᱷᱟ ᱩᱱᱤ ᱦᱚᱲ ᱟᱢᱮ ᱢᱮᱱ ᱠᱟᱣᱟᱫ ᱢᱮᱭᱟ᱾ ᱟᱨ ᱵᱚᱭᱦᱟ, ᱡᱩᱫᱤ ᱱᱚᱣᱟ ᱵᱷᱤᱰᱤᱭᱳ ᱱᱤᱱᱟᱹᱜ ᱦᱟᱹᱵᱤᱡ ᱮᱢ ᱧᱮᱞ ᱠᱮᱫᱟ ᱟᱨ ᱱᱚᱣᱟ ᱵᱷᱤᱰᱤᱭᱳ ᱛᱮ ᱡᱩᱫᱤ ᱡᱟᱦᱟᱱᱟᱜ ᱥᱤᱠᱷᱟᱹᱣᱱᱟᱢ ᱧᱟᱢ ᱠᱮᱫᱟ, ᱛᱚᱵᱮ ᱮᱱᱠᱷᱟᱱ ᱱᱚᱣᱟ ᱵᱷᱤᱰᱤᱭᱳ ᱞᱟᱭᱤᱠ ᱟᱨ ᱢᱚᱡᱽ ᱢᱟᱪᱷᱟ ᱠᱚᱢᱮᱱᱴ ᱟᱨ ᱥᱟᱶᱛᱮ ᱯᱷᱚᱞᱳ ᱦᱚᱴᱚ ᱠᱟᱹᱧ ᱫᱚ ᱟᱞᱚᱢ ᱦᱤᱲᱤᱧᱟ᱾